ᱥᱟᱲᱟ ᱥᱮᱞᱮᱫ ᱥᱟᱱᱟᱢ ᱮᱸᱜᱟᱧ ᱠᱚ ᱟᱯᱩᱧ ᱠᱚ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ᱾ ᱱᱚᱣᱟ ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱤ ᱡᱟᱦᱟᱸᱭ ᱚᱞ ᱟᱠᱟᱫ ᱚᱞᱪᱤᱠᱤ, ᱩᱱᱤ ᱚᱞ ᱟᱠᱟᱫ ᱚᱞᱪᱤᱠᱤ ᱧᱟᱢ ᱛᱩᱫ ᱟᱠᱟᱫ ᱫᱷᱚᱨᱢᱚ ᱫᱟᱲᱮᱛᱮ, ᱫᱷᱚᱨᱚᱢ ᱨᱮᱱ ᱵᱚᱸᱜᱟ ᱵᱤᱫᱩ ᱪᱟᱸᱫᱟᱱ ᱵᱚᱸᱜᱟ᱾ ᱟᱫᱚ ᱚᱱᱟᱜᱤᱧ ᱢᱮᱱ ᱠᱮᱫ, ᱢᱟ ᱟᱵᱚ ᱫᱚ ᱫᱚᱦᱚ ᱧᱟᱢᱚᱜ ᱦᱚᱨ ᱫᱚ ᱫᱷᱚᱨᱚᱢ ᱠᱟᱱ᱾ ᱟᱫᱚ ᱟᱵᱚ ᱱᱚᱣᱟ ᱡᱮᱜᱮᱛ ᱨᱮ ᱫᱷᱟᱹᱨᱛᱤ ᱡᱟᱠᱟᱛ ᱠᱷᱮᱨᱣᱟᱲ ᱵᱚᱝᱥᱚ ᱯᱤᱞᱪᱩ ᱜᱟᱲᱟ ᱥᱟᱱᱛᱟᱲ ᱠᱟᱱᱟ ᱵᱚ᱾ ᱟᱵᱚ ᱛᱤᱱ ᱡᱚᱦᱚᱜ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫ ᱫᱷᱚᱨᱚᱢ, ᱥᱟᱨᱱᱟ ᱫᱷᱚᱨᱚᱢ ᱥᱟᱨᱛᱮ ᱥᱟᱹᱜᱩᱱ ᱟᱠᱟᱱ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱩᱱᱤ ᱡᱟᱦᱟᱸ ᱚᱞ ᱟᱠᱟᱫ ᱱᱚᱣᱟ ᱡᱮᱜᱮᱛ ᱨᱮ ᱚᱞ ᱫᱚᱵᱚᱱ ᱢᱟᱱᱟᱣ ᱟᱠᱟᱫ, ᱟᱨ ᱡᱟᱦᱟᱸᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱷᱚᱨᱚᱢ ᱡᱟᱦᱟᱸ ᱚᱞᱮ ᱢᱟᱱᱟᱣ ᱟᱠᱟᱫᱟ ᱵᱚᱱ, ᱥᱟᱹᱨᱤᱜᱮ ᱡᱩᱫᱤ ᱯᱩᱥᱴᱟᱹ ᱯᱩᱥᱴᱤ ᱡᱩᱫᱤ ᱱᱤᱨᱚᱲ ᱢᱚᱱᱮᱛᱮ ᱡᱩᱫᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱚ ᱡᱩᱫᱤ ᱵᱚᱱ ᱢᱟᱱᱟᱣ ᱟᱠᱟᱫᱮᱭᱟ, ᱛᱟᱦᱚᱞᱮ ᱟᱡ ᱡᱟᱦᱟᱸᱭ ᱚᱞ ᱟᱠᱟᱫ ᱫᱷᱚᱨᱚᱢ, ᱥᱟᱨᱱᱟ ᱫᱷᱚᱨᱚᱢ, ᱚᱱᱟ ᱢᱟᱱᱟᱣ ᱵᱟᱛᱟᱣ ᱦᱩᱭ ᱟᱵᱚᱱᱟ᱾ ᱥᱚᱛ ᱡᱩᱫᱤ ᱵᱚᱱ ᱧᱮᱞᱮ ᱠᱟᱱ, ᱟᱨ ᱡᱩᱫᱤ ᱱᱟᱥᱮ ᱱᱟᱥᱮ ᱵᱚᱱ ᱧᱮᱞᱮ ᱠᱟᱱ, ᱚᱱᱟ ᱫᱚ ᱫᱷᱚᱨᱚᱢ ᱚᱞ ᱠᱚ ᱚᱱᱟ ᱫᱚ ᱢᱟᱱᱟᱣ ᱵᱟᱛᱟᱣ ᱫᱚ ᱵᱟᱹᱱᱩᱜ ᱟᱠᱟᱫ, ᱡᱳᱨ ᱠᱟᱛᱮᱫ ᱫᱚ ᱟᱞᱚᱯᱮ ᱢᱟᱱᱟᱣ ᱵᱟᱛᱟᱣᱟ᱾ ᱤᱧ ᱪᱮᱫ ᱞᱮᱠᱟ ᱤᱧ ᱥᱩᱥᱤᱞ ᱢᱩᱨᱢᱩ, ᱤᱧ ᱫᱚ ᱜᱩᱨᱩ ᱜᱚᱢᱠᱮᱭᱟᱜ ᱚᱞᱤᱧ ᱢᱟᱱᱟᱣ ᱟᱠᱟᱫ, ᱥᱟᱱᱟᱢ ᱞᱮᱠᱟᱱᱤᱧ ᱢᱟᱱᱟᱣ ᱟᱠᱟᱫ ᱡᱟᱦᱟᱸ ᱩᱰᱟᱹᱝ ᱜᱮ᱾ ᱟᱨ ᱫᱷᱚᱨᱚᱢ ᱦᱚᱸ ᱥᱟᱨᱱᱟ ᱠᱟᱱᱟ ᱢᱮᱱᱛᱮᱧ ᱯᱨᱚᱪᱟᱨ ᱯᱨᱚᱥᱟᱨᱮᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱟᱛᱷᱟ ᱠᱚᱧ᱾ ᱢᱮᱱ ᱠᱮᱫ, ᱢᱟ ᱮᱸᱜᱟᱧ ᱠᱚ ᱟᱯᱩᱧ ᱠᱚ, ᱥᱟᱨᱱᱟ ᱫᱷᱚᱨᱚᱢ ᱦᱤᱛᱞᱮ, ᱢᱟᱨᱟᱝ ᱵᱩᱨᱩ ᱦᱤᱨᱤᱞᱮ, ᱱᱚᱣᱟ ᱡᱮᱜᱮᱛ ᱨᱮ, ᱫᱮᱥ ᱨᱮ, ᱫᱤᱥᱚᱢ ᱨᱮ ᱥᱟᱨᱟ ᱯᱟᱥᱱᱟᱣ ᱛᱟᱵᱚᱱ ᱯᱮ᱾ ᱚᱞᱪᱤᱠᱤ ᱚᱞ ᱨᱮᱜᱮ ᱫᱷᱚᱨᱚᱢ ᱫᱚ, ᱫᱷᱚᱨᱚᱢ ᱨᱮᱱᱟᱜ ᱠᱟᱛᱷᱟ ᱢᱮᱱᱟᱜ ᱟᱠᱟᱫ᱾ ᱢᱟ ᱱᱚᱰᱮ ᱜᱤᱧ ᱢᱩᱪᱟᱹᱫ ᱠᱮᱫ, ᱟᱨᱚᱧ ᱨᱚᱲ ᱛᱟᱵᱚᱱᱟ᱾ ᱜᱩᱨᱩ ᱜᱚᱢᱠᱮ ᱦᱤᱛᱞᱮ, ᱢᱟᱨᱟᱝ ᱵᱩᱨᱩ ᱦᱤᱨᱤᱞᱮ, ᱥᱟᱨᱱᱟ ᱫᱷᱚᱨᱚᱢ ᱦᱤᱛᱞᱮ᱾ ᱡᱚᱦᱟᱨ᱾